ᱥᱟᱱᱟᱢ ᱠᱚᱜᱮ ᱡᱚᱦᱟᱨ᱾ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱥᱮᱫ ᱠᱷᱚᱱ ᱤᱧ ᱜᱮ ᱥᱩᱵᱷᱟᱥ ᱢᱩᱨᱢᱩ᱾ ᱟᱨ ᱛᱮᱦᱮᱧ ᱤᱧ ᱥᱟᱶᱛᱮ ᱢᱮᱱᱟᱭᱟ ᱤᱧ ᱨᱮᱱ ᱜᱩᱨᱩ ᱵᱟᱵᱟ᱾ ᱞᱟᱦᱟ ᱵᱷᱤᱰᱤᱭᱳ ᱨᱮᱦᱚᱸ ᱯᱮ ᱧᱮᱞ ᱵᱟᱲᱟ ᱟᱠᱟᱫᱮ ᱜᱮᱭᱟ᱾ ᱟᱨ ᱛᱚ ᱛᱮᱦᱮᱧ ᱟᱵᱚᱣᱟᱜ ᱱᱟᱣᱟ ᱥᱟᱞ ᱵᱚᱞᱚᱜ ᱥᱟᱶ ᱥᱟᱶᱛᱮ ᱛᱮᱦᱮᱧ ᱟᱨᱦᱚᱸ ᱢᱤᱫᱴᱮᱡ ᱨᱩ ᱟᱹᱜᱩ ᱠᱟᱛᱮ ᱞᱤᱧ ᱥᱮᱴᱮᱨ ᱟᱠᱟᱱᱟ, ᱡᱟᱦᱟᱸ ᱫᱚ ᱜᱟᱹᱭ ᱡᱟᱜᱟᱣ ᱧᱩᱛᱩᱢ ᱛᱮ᱾ ᱟᱵᱚ ᱥᱚᱨᱦᱟᱭ ᱯᱚᱨᱚᱵᱽ ᱨᱮ ᱜᱟᱹᱭ ᱪᱮᱫ ᱞᱮᱠᱟ ᱵᱚᱱ ᱡᱟᱜᱟᱣᱮᱫ ᱠᱚᱣᱟ ᱥᱮ ᱪᱮᱫ ᱞᱮᱠᱟ ᱵᱚᱱ ᱨᱩᱭᱫᱟ ᱡᱟᱜᱟᱣ ᱜᱷᱟᱹᱲᱤᱡ᱾ ᱛᱚ ᱚᱱᱟ ᱜᱟᱹᱭ ᱡᱟᱜᱟᱣ ᱨᱩ ᱵᱚᱱ ᱟᱸᱡᱚᱢᱟ᱾ ᱟᱨ ᱥᱟᱶᱛᱮ ᱜᱟᱹᱭ ᱡᱟᱜᱟᱣ ᱥᱮᱨᱮᱧ ᱦᱚᱸ ᱢᱤᱫ ᱵᱟᱨ ᱟᱯᱞᱳᱰ ᱦᱩᱭ ᱠᱟᱱᱟ, ᱚᱱᱟ ᱦᱚᱸ ᱧᱮᱞ ᱛᱟᱵᱚᱱ ᱯᱮ᱾ ᱟᱨ ᱪᱚᱞᱚ ᱛᱚᱵᱮ ᱴᱷᱤᱠ ᱜᱮᱭᱟ, ᱜᱩᱨᱩ ᱵᱟᱵᱟ ᱵᱚᱱ ᱞᱟᱹᱭ ᱦᱚᱪᱚᱭᱮᱭᱟ ᱜᱟᱹᱭ ᱡᱟᱜᱟᱣ ᱨᱩ᱾ ᱛᱚᱵᱮ ᱢᱟᱢᱩ, ᱜᱟᱹᱭ ᱫᱚ ᱪᱮᱫ ᱞᱮᱠᱟ ᱵᱚᱱ ᱡᱟᱜᱟᱣᱮᱫ ᱠᱚᱣᱟ, ᱪᱮᱫ ᱞᱮᱠᱟ ᱨᱩ ᱨᱟᱦᱟ ᱚᱱᱟ ᱠᱚᱨᱮᱱᱟᱜ, ᱥᱮ ᱪᱮᱫ ᱞᱮᱠᱟ ᱤᱱᱟᱹ ᱪᱟᱞᱟᱜ ᱜᱷᱟᱹᱲᱤᱡ ᱪᱮᱫ ᱞᱮᱠᱟ ᱨᱩ, ᱥᱮ ᱚᱸᱰᱮ ᱜᱟᱹᱭ ᱴᱷᱮᱡ ᱪᱮᱫ ᱞᱮᱠᱟ ᱨᱩ, ᱚᱱᱟ ᱠᱚ ᱛᱤᱱᱟᱹᱜ ᱞᱮᱠᱟᱱ ᱨᱩ ᱢᱮᱱᱟᱜ ᱛᱟᱵᱚᱱᱟ? ᱨᱩ ᱫᱚ ᱯᱮ ᱞᱮᱠᱟ ᱢᱮᱱᱟᱜᱼᱟ᱾ ᱢᱤᱫᱴᱟᱝ ᱦᱚᱨ ᱨᱮᱱᱟᱜ ᱨᱩ ᱢᱮᱱᱟᱜᱼᱟ, ᱢᱤᱫ ᱫᱚᱢ ᱫᱚ ᱪᱟᱞᱟᱣ ᱛᱤᱭᱳᱜ ᱠᱟᱛᱮ ᱨᱩ ᱢᱮᱱᱟᱜᱼᱟ, ᱟᱨ ᱢᱤᱫᱴᱟᱝ ᱫᱚ ᱥᱮᱨᱮᱧ ᱢᱩᱪᱟᱹᱫ ᱠᱟᱛᱮ ᱨᱩ ᱢᱮᱱᱟᱜᱼᱟ᱾ ᱥᱮᱨᱮᱧ ᱢᱩᱪᱟᱹᱫ ᱠᱟᱛᱮ᱾ ᱥᱮᱨᱮᱧ ᱢᱩᱪᱟᱹᱫ᱾ ᱢᱤᱫᱴᱟᱝ ᱫᱚ ᱦᱚᱨ ᱨᱮ ᱨᱩ, ᱢᱤᱫᱴᱟᱝ ᱫᱚ ᱪᱟᱞᱟᱣ ᱛᱤᱭᱳᱜ ᱠᱟᱛᱮ, ᱪᱟᱞᱟᱣ ᱛᱤᱭᱳᱜ ᱠᱟᱛᱮ᱾ ᱟᱨ ᱢᱤᱫᱴᱟᱝ ᱫᱚ ᱥᱮᱨᱮᱧ ᱢᱩᱪᱟᱹᱫ᱾ ᱥᱮᱨᱮᱧ ᱢᱩᱪᱟᱹᱫ ᱠᱟᱛᱮ᱾ ᱯᱮᱭᱟ ᱨᱩ᱾ ᱯᱮᱭᱟ ᱨᱩ ᱢᱮᱱᱟᱜᱼᱟ᱾ ᱛᱚ ᱴᱷᱤᱠ ᱜᱮᱭᱟ, ᱟᱸᱡᱚᱢᱟᱵᱚᱱ᱾ ᱜᱟᱹᱭ ᱡᱟᱜᱟᱣ ᱪᱟᱞᱟᱜ ᱜᱷᱟᱹᱲᱤᱡ ᱡᱟᱦᱟᱸ ᱦᱚᱨ ᱨᱮᱵᱚᱱ ᱨᱩᱭᱫᱟ, ᱛᱚ ᱚᱱᱟ ᱨᱩᱭ ᱟᱸᱡᱚᱢ ᱵᱚᱱᱟ ᱜᱩᱨᱩ ᱵᱟᱵᱟ᱾ ᱛᱚ ᱴᱷᱤᱠ ᱜᱮᱭᱟ, ᱟᱸᱡᱚᱢᱟᱵᱚᱱ ᱚᱱᱟ ᱨᱩ᱾ ᱢᱟ᱾ ᱱᱚᱣᱟ ᱫᱚ ᱚᱠᱟᱴᱟᱜ ᱫᱚ ᱪᱟᱞᱟᱜ ᱵᱟᱞᱟ ᱨᱩ ᱠᱟᱱᱟ ᱟᱨ ᱚᱠᱟᱴᱟᱜ ᱫᱚ ᱜᱟᱹᱭ ᱡᱟᱜᱟᱣ? ᱜᱟᱹᱭ ᱪᱟᱞᱟᱜ ᱵᱟᱞᱟ ᱨᱩ ᱫᱚ ᱚᱠᱟ ᱫᱚᱞᱟᱝ ᱞᱟᱦᱟ ᱨᱮᱞᱟᱝ ᱨᱩ ᱠᱮᱫ, ᱦᱮᱸ᱾ ᱚᱱᱟ ᱨᱩ ᱛᱟᱦᱮᱸ ᱠᱟᱱᱟ᱾ ᱜᱟᱹᱭ ᱡᱟᱜᱟᱣ, ᱟᱨ, ᱦᱮᱸ᱾ ᱪᱟᱞᱟᱜ ᱦᱚᱨ ᱨᱮᱱᱟᱜ ᱨᱩ᱾ ᱦᱚᱨ ᱨᱮᱱᱟᱜ᱾ ᱟᱨ ᱤᱱᱟᱹ ᱛᱟᱭᱱᱚᱢ ᱡᱟᱦᱟᱸ ᱵᱚᱫᱚᱞ ᱮᱱᱟ, ᱚᱱᱟ ᱫᱚ ᱚᱱᱟ ᱫᱚ ᱚᱸᱰᱮ ᱛᱤᱭᱟᱹᱜ ᱠᱮᱫ ᱠᱚᱣᱟ ᱵᱚᱞᱮ ᱜᱟᱹᱭ᱾ ᱦᱮᱸ᱾ ᱜᱚᱲᱟ ᱨᱮ᱾ ᱥᱮᱨᱮᱧ ᱞᱟᱦᱟ ᱨᱮ ᱨᱩᱜᱼᱟ᱾ ᱥᱮᱨᱮᱧ ᱞᱟᱦᱟ ᱨᱮ᱾ ᱛᱤᱭᱟᱹᱜ ᱠᱟᱛᱮ ᱚᱱᱟ ᱫᱚ ᱥᱮᱨᱮᱧ ᱞᱟᱦᱟ ᱨᱮ ᱨᱩᱜᱼᱟ᱾ ᱛᱚ ᱚᱱᱟ ᱨᱩ ᱢᱚᱪᱟ ᱛᱮᱫᱚ ᱪᱮᱫ ᱞᱮᱠᱟ, ᱢᱟᱱ ᱞᱤᱭᱟ ᱪᱟᱞᱟᱜ ᱵᱟᱞᱟ ᱨᱩ ᱢᱚᱪᱟ ᱛᱮ ᱪᱮᱫ ᱞᱮᱠᱟ ᱟᱲᱟᱝᱚᱜᱼᱟ ᱚᱱᱟ? ᱢᱤᱫᱴᱟᱝ ᱦᱤᱛᱟᱝ ᱯᱷᱤᱫᱤᱲᱤ, ᱢᱤᱫᱴᱟᱝ ᱦᱤᱛᱟᱝ ᱛᱟ ᱯᱷᱤᱫᱤᱲᱤ, ᱢᱤᱫᱴᱟᱝ ᱦᱤᱛᱟᱝ ᱯᱷᱤᱫᱤᱲᱤ, ᱢᱤᱫᱴᱟᱝ ᱦᱤᱛᱟᱝ ᱛᱟ ᱯᱷᱤᱫᱤᱲᱤ᱾ ᱢᱚᱪᱟᱛᱮ ᱟᱣᱟᱡᱚᱜᱼᱟ᱾ ᱢᱚᱪᱟᱛᱮ᱾ ᱟᱨ ᱛᱚ ᱟᱨ ᱦᱟᱱᱟ ᱤᱱᱟᱹ ᱛᱟᱭᱱᱚᱢ ᱜᱟᱹᱭ ᱡᱟᱜᱟᱣ, ᱟᱪᱪᱷᱟ, ᱦᱟᱱᱟᱴᱟᱜ ᱢᱚᱛᱚᱢ ᱨᱩ ᱠᱮᱫᱟ, ᱡᱮᱥᱮ ᱱᱚᱣᱟ ᱪᱟᱞᱟᱜ ᱜᱷᱟᱹᱲᱤᱡ ᱨᱮᱱᱟᱜ ᱛᱟᱦᱮᱸ ᱠᱟᱱᱟ᱾ ᱦᱮᱸ᱾ ᱟᱨ ᱦᱟᱱᱟ ᱡᱟᱦᱟᱸ ᱛᱤᱭᱟᱹᱜ ᱠᱟᱛᱮ ᱵᱚᱱ ᱨᱩᱭᱫᱟ, ᱛᱚ ᱚᱱᱟ ᱢᱚᱪᱟᱛᱮ ᱪᱮᱫ ᱞᱮᱠᱟ ᱟᱸᱡᱚᱢᱚᱜᱼᱟ? ᱫᱟᱝ ᱫᱟᱹᱦᱩ ᱯᱷᱮᱫᱟ ᱫᱟᱹᱦᱩ ᱫᱟᱝ ᱛᱟᱝ ᱛᱟᱝ ᱦᱤᱛᱟᱝ ᱫᱟ ᱛᱟᱝ ᱫᱟ ᱛᱤᱲ ᱦᱤᱛᱟᱝ ᱛᱤᱲ ᱫᱟᱝ ᱛᱤᱲ ᱯᱷᱮᱫᱟ ᱫᱟ ᱛᱟ ᱯᱷᱮᱫᱟ ᱛᱤᱲᱤ ᱫᱟᱝ ᱦᱤᱛᱟᱝ ᱫᱟ ᱛᱟᱝ ᱦᱤᱛᱟᱝ ᱛᱤᱲᱤ ᱫᱟᱝ ᱦᱤᱛᱟᱝ ᱫᱟ ᱛᱟᱝ ᱦᱤᱛᱟᱝ ᱫᱟ ᱛᱟᱝ ᱛᱤᱧ ᱡᱟᱱᱰᱚᱠ ᱛᱤᱧ ᱡᱟᱱᱰᱚᱠ ᱫᱟᱝ ᱫᱟᱝ ᱛᱟᱝ ᱛᱟᱝ ᱦᱤᱛᱟᱝ ᱫᱟ ᱛᱟᱝ ᱫᱟ ᱛᱤᱲ ᱛᱤᱲ ᱫᱟ ᱛᱤᱲ ᱫᱟᱝ ᱫᱟ ᱛᱤᱲ ᱫᱟᱲᱟᱭ᱾ ᱢᱚᱪᱟᱛᱮ ᱟᱸᱡᱚᱢᱚᱜᱼᱟ᱾ ᱢᱚᱪᱟᱛᱮ᱾ ᱟᱪᱪᱷᱟ, ᱚᱱᱟ ᱢᱚᱛᱚ ᱛᱩᱢᱫᱟᱜ ᱢᱚᱛᱚ ᱨᱩ ᱞᱮᱢ ᱥᱮ, ᱪᱮᱫ ᱢᱚᱪᱟ ᱛᱮᱢ ᱞᱟᱹᱭ ᱠᱮᱫ ᱛᱩᱢᱫᱟᱜ ᱢᱚᱛᱚ, ᱮᱠᱮᱱ ᱛᱩᱢᱫᱟᱜ ᱢᱚᱛᱚ᱾ ᱛᱚ ᱴᱷᱤᱠ ᱜᱮᱭᱟ, ᱛᱚᱵᱮ ᱟᱸᱡᱚᱢ ᱠᱮᱫᱟ ᱵᱚᱱ ᱜᱟᱹᱭ ᱡᱟᱜᱟᱣ ᱨᱩ, ᱟᱨ ᱡᱟᱦᱟᱸ ᱜᱟᱹᱭ ᱡᱟᱜᱟᱣ ᱵᱚᱱ ᱪᱟᱞᱟᱜ ᱠᱟᱱ ᱡᱟᱦᱟᱸ ᱦᱚᱨ ᱨᱮᱭᱟᱜ ᱨᱩ, ᱚᱱᱟ ᱨᱩ ᱵᱚᱱ ᱟᱸᱡᱚᱢ ᱠᱮᱫᱟ᱾ ᱟᱨ ᱤᱱᱟᱹ ᱛᱟᱭᱱᱚᱢ ᱡᱟᱦᱟᱸ ᱥᱮᱨᱮᱧ ᱞᱟᱦᱟ ᱨᱮᱵᱚᱱ ᱨᱩᱭᱮᱫ ᱠᱟᱱ, ᱜᱟᱹᱭ ᱛᱤᱭᱟᱹᱜ ᱠᱟᱛᱮ ᱥᱮᱨᱮᱧ ᱞᱟᱦᱟ ᱨᱮᱵᱚᱱ ᱨᱩᱭᱮᱫ ᱠᱟᱱ, ᱚᱱᱟ ᱨᱩ ᱵᱚᱱ ᱟᱸᱡᱚᱢ ᱠᱮᱫᱟ᱾ ᱛᱚ ᱟᱨᱦᱚᱸ ᱱᱚᱝᱠᱟ ᱜᱮ ᱟᱨᱦᱚᱸ ᱨᱩ ᱢᱮᱱᱟᱜᱼᱟ, ᱛᱚ ᱚᱱᱟ ᱠᱚ ᱨᱩ ᱟᱨᱦᱚᱸ ᱟᱹᱜᱩᱭ ᱞᱟᱹᱜᱤᱫ ᱠᱚᱢᱮᱱᱴ ᱯᱮ, ᱡᱮᱢᱚᱱ ᱟᱞᱮ ᱞᱮ ᱟᱹᱜᱩᱭ ᱚᱱᱟ ᱨᱩ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱛᱚ ᱛᱚᱵᱮ ᱡᱟᱦᱟᱸᱭ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱡᱟᱦᱟᱸᱭ ᱪᱮᱱᱮᱞ ᱨᱮᱯᱮ ᱱᱟᱣᱟ ᱜᱮ ᱠᱷᱟᱡ ᱥᱟᱵᱥᱠᱨᱟᱭᱤᱵ᱾